ᱟᱹᱰᱤ ᱫᱤᱱ ᱞᱟᱦᱟ ᱨᱮᱱᱟᱝ ᱠᱟᱛᱷᱟ, ᱢᱤᱫ ᱠᱟᱹᱦᱩ ᱥᱮᱱ ᱮᱱᱟᱭ ᱦᱟᱸᱥ ᱴᱷᱮᱱ ᱟᱨᱮ ᱢᱮᱛᱟᱭ ᱠᱟᱱᱟ, "ᱵᱷᱟᱜᱟᱱ ᱜᱮᱭᱟᱢ ᱟᱢ ᱫᱚ ᱪᱮᱬᱮ ᱠᱚ ᱢᱚᱱᱫᱽᱨᱮ, ᱛᱤᱱᱟᱹᱜ ᱱᱟᱯᱟᱭ ᱵᱚᱨᱚᱱ ᱛᱟᱢ, ᱯᱩᱸᱰ ᱜᱮ ᱯᱚᱲᱚᱭ ᱯᱚᱲᱚᱭ, ᱟᱨ ᱤᱧ ᱢᱟ ᱦᱮᱸᱫᱮ ᱠᱟᱲᱟᱝ ᱠᱟᱲᱟᱝ᱾" ᱠᱟᱹᱦᱩᱣᱟᱜ ᱠᱟᱛᱷᱟ ᱟᱸᱡᱚᱢ ᱠᱟᱛᱮ ᱛᱮᱞᱟ ᱨᱩᱣᱟᱹᱲ ᱠᱮᱫᱟ ᱦᱟᱸᱥ, "ᱤᱧᱟᱜ ᱫᱚ ᱢᱤᱫ ᱜᱮ ᱵᱚᱨᱚᱱ, ᱢᱮᱱᱠᱷᱟᱱ ᱢᱤᱨᱩ ᱪᱮᱬᱮ ᱵᱷᱟᱜᱟᱱ ᱜᱮᱭᱟᱭ ᱪᱮᱬᱮ ᱠᱚ ᱢᱚᱱᱫᱽᱨᱮ, ᱩᱱᱤᱭᱟᱜ ᱵᱟᱨᱭᱟ ᱨᱚᱝ ᱟᱹᱰᱤ ᱢᱚᱡᱽ ᱜᱮ ᱧᱮᱞᱚᱜᱼᱟ᱾" ᱦᱟᱸᱥᱟᱜ ᱠᱟᱛᱷᱟ ᱟᱸᱡᱚᱢ ᱠᱟᱛᱮ ᱠᱟᱹᱦᱩ ᱩᱰᱟᱹᱣ ᱥᱮᱱ ᱮᱱᱟᱭ ᱢᱤᱨᱩ ᱴᱷᱮᱱ᱾ ᱥᱟᱨᱦᱟᱣ ᱟᱛᱮ ᱢᱮᱱ ᱠᱮᱫᱟᱭ, "ᱟᱹᱰᱤ ᱢᱚᱡᱽ ᱮᱢ ᱧᱮᱞᱚᱜ ᱠᱟᱱᱟ ᱢᱤᱨᱩ ᱪᱮᱬᱮ ᱟᱢ ᱫᱚ, ᱵᱷᱟᱜᱟᱱ ᱜᱮᱭᱟᱢ ᱪᱮᱬᱮ ᱠᱚ ᱢᱚᱱᱫᱽᱨᱮ᱾" ᱢᱤᱨᱩᱭ ᱢᱮᱱ ᱠᱮᱫᱟ, "ᱤᱧᱟᱜ ᱫᱚ ᱵᱟᱨᱭᱟ ᱨᱚᱝ, ᱛᱚᱵᱮ ᱫᱷᱟᱹᱨᱛᱤ ᱨᱮ ᱥᱟᱱᱟᱢ ᱪᱮᱬᱮ ᱠᱚ ᱢᱚᱱᱫᱽᱨᱮ ᱢᱟᱨᱟᱜ ᱟᱹᱰᱤ ᱛᱮᱫ ᱮ ᱥᱚᱨᱚᱥᱟ, ᱵᱟᱨᱚ ᱵᱚᱨᱚᱱ ᱨᱚᱝ ᱛᱟᱭ᱾" ᱠᱟᱹᱦᱩ ᱟᱸᱡᱚᱢ ᱛᱚᱨᱟ ᱩᱰᱟᱹᱣ ᱥᱮᱴᱮᱨᱮᱱᱟᱭ ᱢᱟᱨᱟᱜ ᱴᱷᱮᱱ᱾ ᱡᱚᱛᱚ ᱠᱟᱛᱷᱟ ᱟᱸᱡᱚᱢ ᱠᱟᱛᱮ ᱢᱟᱨᱟᱜ ᱮ ᱢᱮᱱ ᱠᱮᱫᱟ, "ᱟᱭᱢᱟ ᱡᱟᱭᱜᱟᱧ ᱧᱮᱞ ᱟᱠᱟᱫᱟ ᱤᱧ ᱫᱚ᱾ ᱫᱷᱟᱹᱨᱛᱤ ᱨᱮ ᱡᱚᱛᱚ ᱪᱮᱬᱮ ᱠᱚ ᱢᱚᱱᱫᱽ ᱠᱷᱚᱱ ᱥᱚᱨᱚᱥ ᱟᱨ ᱵᱷᱟᱜᱟᱱ ᱫᱚ ᱠᱟᱹᱦᱩ ᱜᱮ᱾ ᱦᱟᱸᱥ ᱢᱮᱱᱟᱭᱟ ᱟᱦᱟᱨ ᱨᱮ, ᱮᱴᱟᱜ ᱡᱟᱹᱨᱤ ᱨᱮ᱾ ᱢᱤᱨᱩ ᱢᱮᱱᱟᱭᱟ ᱠᱷᱟᱧᱪᱟᱨ ᱨᱮ, ᱢᱮᱬᱦᱮᱫ ᱥᱤᱠᱲᱤ ᱛᱮ ᱛᱚᱞ ᱜᱮ᱾ ᱟᱨ ᱤᱧ ᱫᱚ ᱵᱷᱟᱨᱚᱛ ᱫᱤᱥᱚᱢ ᱨᱤᱱᱤᱡ ᱱᱮᱥᱱᱟᱞ ᱵᱟᱨᱰ, ᱢᱤᱱᱟᱹᱧᱟ ᱪᱤᱲᱤᱭᱟᱠᱷᱟᱱᱟ ᱛᱟᱨᱡᱟᱹᱞᱤ ᱵᱷᱤᱛᱟᱹᱨ ᱨᱮ᱾ ᱵᱷᱟᱜᱟᱱ ᱜᱮᱭᱟᱢ ᱠᱟᱹᱦᱩ ᱪᱮᱬᱮ ᱠᱚ ᱢᱚᱱᱫᱽᱨᱮ ᱟᱢ ᱫᱚ᱾ ᱚᱠᱚᱭᱟᱜ ᱜᱚᱞᱟᱢ ᱨᱮᱜᱮ ᱵᱟᱹᱱᱩᱜ ᱢᱮᱭᱟ, ᱡᱟᱦᱟᱸ ᱨᱮ ᱢᱚᱱᱮ ᱚᱸᱰᱮ ᱜᱮᱢ ᱩᱰᱟᱹᱣ ᱥᱮᱱ ᱫᱟᱲᱮᱭᱟᱜ ᱠᱟᱱᱟ᱾" ᱠᱟᱹᱦᱤᱥ ᱵᱟᱹᱜᱤ ᱠᱟᱛᱮ ᱩᱰᱟᱹᱣ ᱮᱱᱟᱭ ᱦᱩᱞᱟᱹᱥ ᱢᱚᱱᱮᱛᱮ ᱠᱟᱹᱦᱩ᱾ ᱫᱩᱞᱟᱹᱲᱤᱭᱟᱹ ᱤᱥᱚᱨ ᱨᱤᱱ ᱦᱚᱲ ᱠᱚ, ᱟᱹᱰᱤ ᱚᱠᱛᱮ ᱟᱵᱚ ᱢᱟᱱ ᱠᱚ ᱵᱟᱧᱪᱟᱣ ᱰᱟᱦᱟᱨ ᱵᱟᱹᱜᱤ ᱠᱟᱛᱮ ᱫᱷᱟᱹᱨᱛᱤ ᱨᱮᱱᱟᱝ ᱪᱚᱨᱚᱠ ᱪᱤᱠᱟᱹᱲ ᱨᱩᱯ ᱨᱚᱝ ᱵᱚᱱ ᱠᱷᱚᱡᱚᱜᱼᱟ᱾ ᱢᱟᱨᱟᱜ ᱥᱟᱡᱟᱣ ᱵᱚᱱ ᱥᱟᱡᱟᱣᱜᱼᱟ, ᱦᱮᱥᱮᱡ ᱥᱮᱠᱨᱮᱡ ᱨᱤᱡ ᱨᱚᱝ ᱵᱚᱱ ᱟᱥᱚᱜᱼᱟ᱾ ᱢᱟᱹᱱ ᱟᱨ ᱫᱷᱚᱱ ᱨᱮᱱᱟᱝ ᱛᱚᱲᱮ ᱛᱚᱱᱚᱞ ᱨᱮᱵᱚᱱ ᱛᱚᱞᱚᱜᱼᱟ᱾ ᱥᱟᱱᱟ ᱯᱩᱨᱟᱹᱣ ᱞᱟᱹᱜᱤᱫ ᱟᱭᱢᱟ ᱵᱚᱱ ᱠᱟᱹᱭᱟ᱾ ᱠᱟᱹᱭ ᱨᱮᱭᱟᱜ ᱵᱚᱱ ᱜᱚᱞᱟᱢᱤᱭᱟ ᱟᱨ ᱚᱱᱟ ᱜᱚᱞᱟᱢᱤ ᱠᱷᱚᱱ ᱨᱟᱲᱟ ᱫᱩᱜᱚᱜ ᱜᱮ ᱵᱟᱝ ᱥᱟᱱᱟ ᱵᱚᱱᱟ᱾ ᱢᱟᱱᱣᱟ ᱟᱯᱱᱟᱨᱟᱜ ᱦᱟᱨᱠᱮᱛ ᱞᱟᱹᱜᱤᱫ ᱛᱤᱱᱟᱹᱜ ᱮ ᱫᱩᱠᱩᱜᱼᱟ, ᱚᱱᱟ ᱠᱷᱚᱱ ᱵᱟᱹᱲᱛᱤ ᱫᱩᱠᱩᱜᱼᱟᱭ ᱟᱨ ᱢᱤᱫ ᱦᱚᱲᱟᱜ ᱞᱟᱦᱟᱱᱛᱤ ᱧᱮᱞ ᱠᱟᱛᱮ᱾ ᱥᱤᱠᱤᱲᱚᱜᱼᱟᱭ, ᱨᱟᱸᱜᱟᱣᱜᱼᱟᱭ, ᱡᱟᱞᱡᱟᱞᱟᱣᱜᱼᱟᱭ᱾ ᱠᱟᱹᱭ ᱨᱮᱱᱟᱝ ᱟᱨᱟᱬᱮ ᱜᱚᱜ ᱡᱚᱝᱟ᱾ ᱢᱮᱱᱠᱷᱟᱱ ᱥᱚᱥᱛᱚᱨᱮ ᱢᱮᱱᱟ, ᱜᱟᱞᱟᱛᱤ ᱠᱚ 1 ᱦᱟᱹᱴᱤᱧ 1 ᱠᱟᱹᱞᱤ, ᱥᱟᱹᱫᱷᱤᱱᱚᱜ ᱞᱟᱹᱜᱤᱫ ᱜᱮ ᱢᱟᱹᱥᱤ ᱫᱚᱭ ᱥᱣᱟᱫᱷᱤᱱ ᱠᱮᱫ ᱵᱚᱱᱟ᱾ ᱚᱱᱟᱛᱮ ᱛᱤᱸᱜᱩ ᱠᱮᱴᱮᱡ ᱟᱠᱟᱱ ᱛᱟᱦᱮᱱ ᱯᱮ ᱟᱨ ᱜᱚᱞᱟᱢᱚᱜ ᱨᱮᱭᱟᱜ ᱟᱨᱟᱬ ᱨᱮ ᱜᱷᱩᱨᱤᱭᱟᱹ ᱟᱞᱚᱯᱮ ᱡᱚᱲᱟᱣ ᱚᱪᱚᱜᱼᱟ᱾ ᱚᱱᱟᱛᱮ ᱫᱷᱟᱹᱨᱛᱤ ᱡᱟᱠᱮᱛ ᱨᱮᱱᱟᱝ ᱵᱷᱟᱹᱞᱟᱹᱭ ᱞᱟᱹᱜᱤᱫ, ᱠᱟᱹᱭ ᱨᱮᱱᱟᱝ ᱜᱚᱞᱟᱢᱤ ᱠᱷᱚᱱ ᱵᱟᱧᱪᱟᱣ ᱞᱟᱹᱜᱤᱫ, ᱢᱟᱱᱣᱟ ᱡᱟᱹᱛ ᱨᱮᱱᱟᱝ ᱤᱱᱥᱟᱱᱤᱭᱚᱛ ᱞᱟᱹᱜᱤᱫ ᱟᱨᱚᱡᱽ ᱡᱚᱝ ᱨᱮ ᱛᱟᱦᱮᱱ ᱯᱮ᱾ ᱢᱟ ᱛᱚᱵᱮ, ᱡᱚᱦᱟᱨ᱾